ᱦᱮᱞᱳ᱾ ᱦᱮᱸ, ᱡᱚᱦᱟᱨ ᱜᱮ ᱫᱟᱫᱟ᱾ ᱦᱮᱸ ᱵᱟᱹᱵᱩ, ᱡᱚᱦᱟᱨ ᱜᱮ᱾ ᱢᱟ ᱞᱟᱹᱭ ᱢᱮ᱾ ᱢᱮᱱᱮᱫ ᱟᱹᱧ, ᱛᱤᱦᱤᱧ ᱟᱵᱚ ᱡᱟᱦᱟᱸ ᱮᱱᱟᱱ 5 ᱵᱟᱡᱮ ᱥᱚᱢᱚᱭ ᱡᱟᱦᱟᱸ ᱰᱤᱡᱤᱴᱟᱞ ᱯᱨᱚᱴᱮᱥᱴ ᱤᱫᱤ ᱠᱟᱛᱮ ᱡᱟᱦᱟᱸ ᱵᱷᱤᱰᱤᱭᱳ ᱵᱮᱱᱟᱣ ᱠᱟᱛᱮ ᱡᱟᱹᱨᱤ ᱦᱩᱭ ᱮᱱᱟ ᱥᱳᱥᱟᱞ ᱢᱤᱰᱤᱭᱟ ᱨᱮ, ᱦᱮᱸ᱾ ᱛᱚ ᱚᱱᱟ ᱵᱷᱤᱰᱤᱭᱳ ᱤᱫᱤ ᱠᱟᱛᱮ ᱱᱚᱜᱼᱚᱭ ᱥᱟᱨᱠᱩᱞᱮᱴ ᱮᱱᱟ, ᱜᱚᱴᱟ ᱟᱹᱰᱤ ᱡᱟᱭᱜᱟ ᱨᱮ ᱦᱚᱲ ᱠᱚ ᱧᱮᱞ ᱮᱫᱟ ᱠᱚ᱾ ᱦᱚᱲ ᱢᱟ ᱟᱵᱚᱨᱮᱱ ᱦᱚᱲ ᱡᱚᱛᱚ ᱵᱷᱟᱜᱮ ᱠᱚ ᱵᱩᱡᱷᱟᱹᱣᱮᱫᱼᱟ, ᱡᱩᱢᱤᱫᱚᱜ ᱠᱟᱱᱟ ᱥᱮ ᱢᱚᱡᱽ ᱠᱚ ᱵᱩᱡᱷᱟᱹᱣᱮᱫᱼᱟ᱾ ᱢᱮᱱᱠᱷᱟᱱ ᱯᱩᱞᱤᱥ ᱯᱨᱚᱥᱟᱥᱚᱱ ᱱᱚᱣᱟ ᱵᱷᱤᱰᱤᱭᱳ ᱠᱚ ᱧᱮᱞ ᱠᱮᱜᱼᱟ, ᱥᱮ ᱚᱠᱚᱭ ᱠᱚᱪᱚᱝ ᱠᱚ ᱪᱩᱜᱽᱞᱤᱭᱟᱫᱟ, ᱪᱤᱠᱟᱹᱧ ᱢᱮᱱ ᱠᱮᱭᱟ, ᱤᱧ ᱵᱟᱹᱧ ᱞᱟᱹᱭ ᱫᱟᱲᱮᱭᱟᱜᱼᱟ᱾ ᱛᱚ ᱱᱩᱠᱩ ᱦᱚᱲ, ᱢᱟᱱᱮ, ᱮᱥᱯᱤ, ᱱᱤᱛᱚᱜ ᱛᱷᱚᱲᱟ ᱞᱟᱦᱟ ᱮᱥᱯᱤ ᱚᱯᱷᱤᱥ ᱠᱷᱚᱱ ᱠᱚᱞ ᱦᱮᱡ ᱞᱮᱱᱟ ᱤᱧ ᱴᱷᱮᱱ᱾ ᱰᱟᱭᱨᱮᱠᱴ ᱤᱧ ᱴᱷᱮᱱ ᱚᱠᱟ ᱠᱷᱚᱱ ᱱᱟᱢᱵᱟᱨ ᱠᱚ ᱧᱟᱢ ᱠᱮᱫᱟ ᱤᱧ ᱵᱟᱹᱧ ᱵᱟᱲᱟᱭᱟ, ᱯᱷᱳᱱ ᱠᱟᱛᱮ ᱢᱤᱛᱟᱹᱧ ᱠᱟᱱᱟ, "ᱟᱢ ᱯᱨᱤᱭᱚ ᱦᱮᱢᱵᱨᱚᱢ ᱠᱟᱱᱟᱢ?" ᱦᱮᱸ᱾ ᱟᱯᱮ ᱠᱤᱪᱷᱩ ᱠᱟᱛᱷᱟ ᱯᱮ ᱨᱚᱲ ᱞᱮᱫᱟ? ᱪᱮᱫ ᱦᱚᱸ ᱵᱟᱹᱧ ᱨᱚᱲ ᱞᱮᱫᱟ᱾ ᱟᱫᱚ ᱢᱮᱱᱮᱫᱼᱟ ᱡᱮ ᱟᱢ ᱢᱤᱫᱴᱮᱱ ᱥᱳᱥᱟᱞ ᱢᱤᱰᱤᱭᱟ ᱨᱮ ᱢᱤᱫᱴᱮᱱ ᱯᱷᱮᱥᱵᱩᱠ, ᱛᱮᱦᱮᱧ ᱟᱢ ᱯᱷᱮᱥᱵᱩᱠ ᱨᱮ ᱢᱤᱫᱴᱮᱱ ᱵᱷᱤᱰᱤᱭᱳᱢ ᱟᱯᱞᱳᱰ ᱟᱠᱟᱫᱟ ᱰᱤᱡᱤᱴᱟᱞ ᱯᱨᱚᱴᱮᱥᱴ ᱤᱫᱤ ᱠᱟᱛᱮ᱾ ᱚᱱᱟᱧ ᱢᱮᱱ ᱠᱮᱜᱼᱟ, ᱤᱱᱟᱹ ᱠᱷᱚᱱ ᱫᱚ ᱟᱫᱚ ᱱᱮᱴᱣᱟᱨᱠ ᱛᱷᱚᱲᱟ ᱯᱨᱚᱵᱞᱮᱢ ᱠᱷᱟᱹᱛᱤᱨ ᱛᱮ᱾ ᱦᱮᱞᱳ, ᱦᱮᱞᱳ, ᱵᱟᱹᱵᱩ, ᱟᱢᱟᱜ ᱨᱚᱲ ᱵᱟᱝ ᱟᱸᱡᱚᱢᱚᱜ ᱠᱟᱱᱟ᱾ ᱦᱮᱞᱳ, ᱟᱢᱟᱜ ᱨᱚᱲ ᱵᱟᱝ ᱟᱸᱡᱚᱢᱚᱜ ᱠᱟᱱᱟ ᱵᱟᱹᱵᱩ᱾ ᱦᱮᱞᱳ, ᱦᱮᱞᱳ, ᱦᱮᱞᱳ᱾ ᱦᱮᱸ ᱵᱟᱹᱵᱩ, ᱨᱚᱲ ᱠᱟᱴᱟᱣᱮᱱ ᱛᱟᱢᱟ, ᱫᱚᱦᱲᱟ ᱞᱟᱹᱭ ᱢᱮᱥᱮ᱾ ᱦᱮᱸ, ᱦᱮᱸ᱾ ᱮᱥᱯᱤ ᱚᱯᱷᱤᱥ ᱠᱷᱚᱱ ᱯᱷᱳᱱ ᱦᱮᱡ ᱞᱮᱱ ᱛᱟᱢᱟ? ᱮᱥᱯᱤ ᱚᱯᱷᱤᱥ ᱠᱷᱚᱱ, ᱦᱮᱸ᱾ ᱦᱮᱸ᱾ ᱮᱥᱯᱤ ᱚᱯᱷᱤᱥ ᱠᱷᱚᱱ ᱠᱚ ᱯᱷᱳᱱ ᱞᱮᱫᱼᱟ ᱛᱚ, ᱩᱱᱠᱩ ᱠᱚ ᱢᱤᱛᱟᱹᱧ ᱠᱟᱱᱟ, ᱢᱟᱱᱮ ᱠᱩᱞᱤ ᱠᱤᱫᱤᱧᱟ ᱠᱚ ᱡᱮ ᱟᱢ ᱱᱚᱝᱠᱟᱱ ᱱᱚᱝᱠᱟᱱ ᱵᱷᱤᱰᱤᱭᱳᱢ ᱯᱳᱥᱴ ᱟᱠᱟᱫᱼᱟ᱾ ᱟᱫᱚ ᱤᱧ ᱫᱚ ᱡᱟᱦᱟᱱᱟᱜ ᱪᱮᱫ ᱦᱚᱸ ᱵᱟᱹᱧ ᱢᱮᱱ ᱞᱮᱫᱼᱟ᱾ ᱛᱚ ᱤᱱᱟᱹ ᱛᱟᱭᱚᱢ ᱛᱮ ᱯᱷᱳᱱ ᱱᱮᱴᱣᱟᱨᱠ ᱯᱨᱚᱵᱞᱮᱢ ᱠᱷᱟᱹᱛᱤᱨ ᱛᱮ ᱯᱷᱳᱱ ᱢᱟ ᱠᱟᱹᱴᱤ ᱮᱱᱟ᱾ ᱛᱚ ᱩᱱᱠᱩ ᱦᱚᱸ ᱚᱯᱷᱤᱥ ᱠᱷᱚᱱ ᱵᱟᱠᱚ ᱠᱚᱞ ᱵᱮᱠ ᱨᱩᱣᱟᱹᱲ ᱞᱮᱫᱼᱟ, ᱥᱮ ᱤᱧ ᱦᱚᱸ ᱵᱟᱹᱧ ᱠᱚᱞ ᱨᱩᱣᱟᱹᱲᱟᱫ ᱠᱚᱣᱟ᱾ ᱛᱚ ᱠᱟᱛᱷᱟ ᱦᱩᱭᱩᱜ ᱠᱟᱱᱟ, ᱩᱱᱠᱩ ᱫᱚ ᱱᱤᱛᱚᱜ ᱚᱱᱟ ᱵᱷᱤᱰᱤᱭᱳ ᱠᱚ ᱧᱮᱞ ᱠᱮᱫᱼᱟ ᱠᱚ, ᱵᱩᱡᱷᱟᱹᱣᱮᱫᱼᱟ ᱠᱚ ᱟᱨ ᱨᱤᱭᱮᱠᱥᱚᱱ ᱠᱚ ᱧᱮᱞᱮᱫᱼᱟ ᱠᱚ ᱪᱮᱫ ᱦᱩᱭᱩᱜ ᱠᱟᱱᱟ ᱥᱳᱥᱟᱞ ᱢᱤᱰᱤᱭᱟ ᱛᱮ᱾ ᱛᱚ ᱱᱩᱠᱩ ᱫᱚ ᱯᱨᱮᱥᱟᱨ ᱠᱚ ᱵᱩᱡᱷᱟᱹᱣᱮᱫ ᱠᱟᱱ ᱫᱚ, ᱩᱱᱠᱩ ᱫᱚ ᱤᱧᱟᱹᱜ ᱯᱩᱨᱟᱹ ᱵᱤᱥᱣᱟᱥ ᱢᱮᱱᱟᱜᱼᱟ, ᱱᱩᱠᱩ ᱦᱚᱭᱛᱳ ᱠᱚ ᱡᱟᱦᱟᱸ ᱨᱮᱠᱚ ᱧᱟᱢᱤᱧᱟ ᱚᱸᱰᱮ ᱠᱷᱚᱱ ᱠᱚ ᱮᱨᱮᱥᱴ ᱤᱧᱟ᱾ ᱟᱨ ᱤᱧ ᱪᱮᱫ ᱦᱚᱸ, ᱤᱧ ᱟᱵᱚ ᱡᱟᱦᱟᱸ ᱠᱟᱛᱷᱟ ᱠᱟᱱᱟ, ᱟᱥᱚᱞ ᱠᱟᱛᱷᱟ ᱠᱟᱱᱟ, ᱚᱱᱟ ᱯᱟᱵᱽᱞᱤᱠ ᱥᱟᱢᱟᱝ ᱨᱮ ᱵᱟᱠᱚ ᱟᱹᱜᱩ ᱦᱚᱪᱚᱧᱟ, ᱢᱟᱱᱮ ᱤᱧ ᱵᱟᱠᱚ ᱯᱨᱚᱴᱮᱥᱴ ᱦᱚᱪᱚᱧᱟ᱾ ᱩᱱᱠᱩᱣᱟᱜ ᱠᱟᱛᱷᱟ ᱫᱚ ᱦᱩᱭ ᱠᱟᱱᱟ, ᱟᱞᱚᱢ ᱯᱨᱚᱵᱷᱳᱠ᱾ ᱟᱢᱤᱧ ᱞᱟᱹᱭᱟᱢ ᱠᱟᱱᱟ ᱵᱟᱹᱵᱩ, ᱵᱚᱛᱚᱨ ᱨᱮᱱᱟᱜ ᱫᱚᱨᱠᱟᱨ ᱵᱟᱹᱱᱩᱜᱼᱟ᱾ ᱡᱟᱦᱟᱸ ᱞᱮᱠᱟᱛᱮ ᱟᱵᱚᱨᱮᱱ ᱦᱚᱲ ᱟᱵᱚ ᱵᱚ ᱡᱩᱢᱤᱫ ᱠᱚᱣᱟ, ᱦᱚᱭᱛᱳ ᱟᱢ ᱠᱚ ᱟᱨᱮᱥᱴ ᱢᱮ ᱠᱤᱝᱵᱟ ᱤᱧ ᱠᱚ ᱟᱨᱮᱥᱴ ᱤᱧ, ᱤᱧ ᱦᱚᱸ ᱤᱧᱟᱹᱜ ᱥᱳᱥᱟᱞ ᱢᱤᱰᱤᱭᱟ ᱥᱟᱭᱤᱴ ᱨᱤᱧ ᱟᱲᱟᱜ ᱡᱩᱛ ᱟᱠᱟᱫᱼᱟ, ᱴᱷᱤᱠ ᱜᱮᱭᱟ? ᱦᱮᱸ᱾ ᱱᱤᱛᱚᱜ ᱡᱟᱦᱟᱸ ᱛᱤᱱᱟᱹᱜ ᱰᱤᱞᱤᱴ ᱠᱚ ᱢᱮᱱ, ᱵᱟᱵᱚ ᱰᱤᱞᱤᱴᱟ᱾ ᱟᱵᱚ ᱡᱟᱦᱟᱸ ᱞᱮᱠᱟᱛᱮ ᱵᱚ ᱡᱩᱢᱤᱫᱚᱜᱼᱟ, ᱟᱵᱚᱨᱮᱱ ᱦᱚᱲ ᱵᱚ ᱡᱩᱢᱤᱫ ᱠᱚᱣᱟ᱾ ᱦᱳᱭ᱾ ᱵᱩᱡᱷᱟᱹᱣ ᱥᱮ? ᱩᱱᱤ ᱮᱥᱯᱤ ᱡᱟᱦᱟᱱᱟᱜ ᱮ ᱢᱮᱱ ᱠᱮᱫ ᱥᱮ ᱡᱟᱦᱟᱸᱭ ᱡᱟᱦᱟᱱᱟᱜ ᱮ ᱢᱮᱱ ᱠᱮᱫ, ᱩᱱᱤ ᱫᱚ ᱢᱤᱫ ᱥᱮᱫ ᱫᱚ ᱵᱟᱭ ᱯᱷᱮᱥᱞᱟ ᱫᱟᱲᱮᱭᱟᱜᱼᱟ᱾ ᱟᱵᱚᱨᱮᱱ ᱦᱚᱲ ᱵᱟᱠᱚ ᱡᱩᱢᱤᱫᱚᱜ ᱠᱟᱱᱟ, ᱟᱵᱚ ᱢᱟᱵᱚ ᱡᱩᱢᱤᱫ ᱠᱚᱜᱮᱭᱟ᱾ ᱟᱵᱚ ᱢᱟ ᱵᱟᱵᱚ ᱞᱟᱹᱲᱦᱟᱹᱭ ᱛᱟᱯᱟᱢ ᱞᱟᱹᱜᱤᱫ ᱢᱟ ᱵᱟᱵᱚ ᱞᱟᱦᱟᱜ ᱠᱟᱱᱟ᱾ ᱟᱵᱚ ᱵᱟᱧᱪᱟᱜ ᱞᱟᱹᱜᱤᱫ ᱟᱵᱚ ᱯᱨᱚᱴᱮᱥᱴ ᱵᱚ ᱠᱷᱚᱡᱚᱜ ᱠᱟᱱᱟ᱾ ᱠᱷᱚᱡᱚᱜ ᱠᱟᱱᱟ᱾ ᱦᱮᱸ, ᱟᱵᱚ ᱢᱟ ᱵᱟᱵᱚ ᱢᱮᱱᱫᱟ ᱫᱮ ᱡᱩᱢᱤᱫ ᱠᱟᱛᱮ ᱫᱮᱵᱚ ᱜᱚᱯᱚᱡᱼᱟ ᱥᱮ ᱫᱮ ᱡᱟᱦᱟᱸᱭ ᱵᱚ ᱜᱚᱡᱮᱭᱟ, ᱚᱱᱠᱟ ᱢᱟ ᱵᱟᱵᱚ ᱞᱟᱹᱭᱮᱜᱼᱟ ᱥᱮ᱾ ᱦᱮᱸ, ᱟᱵᱚ ᱟᱵᱚᱨᱮᱱ ᱥᱚᱢᱟᱡᱽ ᱨᱮᱱ ᱦᱚᱲ ᱵᱚ ᱯᱨᱚᱴᱮᱥᱴ ᱮᱫ ᱠᱚᱣᱟ, ᱟᱵᱚ ᱡᱟᱦᱟᱸ ᱞᱮᱠᱟᱛᱮ ᱵᱚ ᱵᱟᱧᱪᱟᱜ ᱢᱟ, ᱡᱟᱦᱟᱸ ᱞᱮᱠᱟᱨᱮ ᱟᱵᱚ ᱱᱟᱯᱟᱭ ᱨᱮᱵᱚ ᱛᱟᱦᱮᱱ ᱢᱟ, ᱤᱱᱟᱹ ᱜᱮᱛᱚ ᱵᱚ ᱨᱤᱠᱟᱹᱭᱮᱜᱼᱟ᱾ ᱦᱳᱭ᱾ ᱦᱮᱸ, ᱚᱱᱟᱜᱤᱧ ᱞᱟᱹᱭᱟᱢ ᱠᱟᱱᱟ᱾ ᱟᱨ ᱤᱧ ᱦᱚᱸ ᱟᱥᱟᱢ ᱪᱟᱞᱟᱜ ᱤᱧ ᱜᱚᱴᱟᱭᱮᱫ ᱠᱟᱱ ᱛᱟᱦᱮᱱᱟ, ᱴᱷᱤᱠ ᱜᱮᱭᱟ? ᱦᱮᱸ᱾ ᱡᱟᱦᱟᱸ ᱞᱮᱠᱟ ᱠᱟᱛᱮ ᱜᱮ, ᱢᱟᱱᱮ ᱵᱟᱝ, ᱦᱮᱸ, ᱦᱤᱡᱩᱜ ᱢᱮ, ᱡᱟᱦᱟᱱ ᱚᱥᱩᱵᱤᱫᱷᱟ ᱵᱟᱝ ᱠᱟᱱᱟ᱾ ᱦᱮᱸ, ᱦᱮᱸ᱾ ᱟᱢ ᱦᱮᱡ ᱞᱮᱱᱠᱷᱟᱱ ᱱᱚᱰᱮᱱ ᱠᱚ ᱦᱚᱲ ᱟᱨᱦᱚᱸ ᱟᱹᱰᱤ ᱥᱟᱦᱚᱥ ᱠᱚ ᱧᱟᱢᱟ, ᱫᱤᱞ ᱠᱚ ᱧᱟᱢᱟ᱾ ᱛᱚ ᱤᱧ ᱦᱚᱸ ᱚᱱᱟᱜᱮ ᱛᱮᱦᱮᱧ ᱢᱮᱱ ᱠᱮᱢᱟᱹᱧ ᱚᱱᱟ, ᱢᱤᱫ ᱫᱤᱱ ᱡᱟᱦᱟᱸ ᱛᱤᱥ ᱜᱮ, ᱛᱟᱨ ᱢᱟᱱᱮ ᱩᱱᱤ ᱵᱷᱟᱨᱚᱛ ᱡᱟᱠᱟᱛ ᱥᱟᱱᱛᱟᱞ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱟᱨ ᱩᱱᱤ ᱥᱚᱸᱜᱮ ᱛᱮ ᱯᱩᱨᱟᱹ ᱥᱮᱱᱴᱨᱟᱞ ᱠᱚᱢᱤᱴᱤ ᱱᱟᱦᱟᱜ ᱠᱚ ᱦᱤᱡᱩᱜ ᱠᱟᱱᱟ, ᱩᱱᱠᱩ 3 ᱛᱟᱹᱨᱤᱠᱷ ᱠᱚ ᱥᱮᱴᱮᱨᱚᱜ ᱠᱚ ᱞᱟᱹᱭ ᱮᱫᱟ, ᱤᱧ ᱠᱚ ᱯᱷᱳᱱ ᱟᱹᱫᱤᱧ ᱛᱟᱦᱮᱸᱫ ᱛᱮᱦᱮᱧ ᱜᱮ᱾ ᱚᱱᱟ ᱛᱮᱜᱮ ᱦᱩᱫᱤᱥ ᱞᱮᱱᱟ ᱟᱢ ᱦᱚᱸᱧ ᱢᱮᱱ ᱠᱮᱢᱟ, ᱠᱟᱹᱴᱤᱡ ᱟᱢ ᱦᱚᱸᱢ ᱦᱮᱡ ᱠᱚᱜᱼᱟ᱾ ᱵᱟᱝᱟ, ᱵᱟᱝ, ᱮᱠᱟᱞ ᱟᱞᱚᱢ ᱵᱚᱛᱚᱨᱚᱜᱼᱟ᱾ ᱡᱟᱦᱟᱸᱭ ᱡᱟᱦᱟᱱᱟᱜ ᱠᱚ ᱢᱮᱱ ᱜᱮᱭᱟ, ᱟᱢ ᱫᱚ ᱵᱟᱹᱲᱤᱡ ᱫᱚ ᱵᱟᱢ ᱠᱟᱹᱢᱤ ᱟᱠᱟᱫ ᱥᱮ ᱵᱟᱹᱲᱤᱡ ᱫᱚ ᱵᱟᱵᱚ ᱠᱟᱹᱢᱤᱭᱮᱫᱟ᱾ ᱟᱵᱚᱣᱟᱜ ᱥᱚᱢᱟᱡᱽ ᱟᱵᱚ ᱵᱚ ᱥᱚᱝᱜᱚᱴᱷᱤᱛ ᱮᱫᱟ, ᱟᱵᱚᱨᱮᱱ ᱦᱚᱲ ᱟᱵᱚ ᱵᱚ ᱡᱩᱢᱤᱫᱮᱫ ᱠᱚᱣᱟ, ᱚᱱᱟ ᱨᱮ ᱵᱟᱹᱲᱤᱡ ᱪᱮᱫ ᱵᱚ ᱠᱟᱹᱢᱤᱭᱮᱫᱟ? ᱦᱮᱸ, ᱡᱟᱦᱟᱸᱭ ᱡᱟᱦᱟᱱᱟᱜ ᱮ ᱢᱮᱱ ᱠᱮᱫ, ᱟᱨᱮᱥᱴ ᱢᱮᱭᱟᱞᱮ, ᱡᱟᱦᱟᱸ ᱢᱮᱭᱟᱞᱮ, ᱴᱷᱤᱠ ᱜᱮᱭᱟ, ᱪᱚᱞᱚ ᱟᱨᱮᱥᱴᱤᱧ ᱢᱮ, ᱠᱳᱭ ᱵᱟᱛ ᱵᱟᱝ ᱠᱟᱱᱟ᱾ ᱢᱮᱱᱠᱷᱟᱱ ᱤᱧ ᱪᱮᱛᱟᱱ ᱨᱮ ᱡᱟᱦᱟᱱ ᱚᱱᱠᱟᱱ ᱵᱟᱹᱲᱤᱡ ᱠᱞᱮᱢ ᱫᱚ ᱵᱟᱢ ᱮᱢ ᱫᱟᱲᱮᱭᱟᱜᱼᱟ᱾ ᱤᱧ ᱤᱧᱟᱹᱜ ᱥᱚᱢᱟᱡᱽ ᱤᱧ ᱥᱩᱨᱚᱠᱥᱤᱛᱟ, ᱛᱚ ᱪᱮᱫ ᱤᱧ ᱫᱮᱥᱫᱨᱳᱦᱤ ᱨᱮᱱᱟᱜ ᱢᱩᱠᱟᱫᱢᱟᱢ ᱫᱟᱭᱞᱟ ᱤᱧ ᱪᱮᱛᱟᱱ ᱨᱮ? ᱚᱱᱠᱟ ᱢᱟ ᱵᱟᱝ ᱠᱟᱱᱟ ᱥᱮ᱾ ᱵᱟᱝ, ᱵᱟᱝ᱾ ᱦᱮᱸ, ᱚᱱᱟᱜᱮ ᱵᱚᱛᱚᱨ ᱨᱮᱱᱟᱜ ᱫᱚᱨᱠᱟᱨ ᱵᱟᱹᱱᱩᱜᱼᱟ᱾ ᱥᱟᱱᱟᱢ ᱟᱵᱚ ᱢᱤᱫ ᱴᱷᱮᱱ ᱥᱚᱝᱜᱚᱴᱷᱤᱛ ᱵᱚ ᱛᱟᱦᱮᱱᱟ᱾ ᱥᱟᱱᱟᱢ ᱡᱟᱦᱟᱸ ᱛᱤᱱᱟᱹᱜ ᱵᱷᱟᱨᱚᱛ ᱨᱮᱱ ᱟᱵᱚ ᱥᱟᱱᱛᱟᱲ ᱢᱮᱱᱟᱜ ᱵᱚᱱᱟ, ᱥᱟᱱᱟᱢ ᱢᱤᱫᱴᱟᱝ ᱩᱢᱩᱞ ᱨᱮ ᱛᱟᱦᱮᱸ ᱨᱮᱱᱟᱜ ᱵᱚ ᱨᱤᱠᱟᱹᱭᱟ᱾ ᱴᱷᱤᱠ ᱜᱮᱭᱟ? ᱫᱚᱦᱲᱟ ᱯᱷᱳᱱ ᱦᱤᱡᱩᱜ ᱠᱷᱟᱱᱮᱢ ᱞᱟᱹᱭᱟᱹᱧᱟ᱾ ᱴᱷᱤᱠ ᱜᱮᱭᱟ ᱵᱟᱹᱵᱩ? ᱴᱷᱤᱠ ᱜᱮᱭᱟ, ᱴᱷᱤᱠ ᱜᱮᱭᱟ᱾ ᱦᱮᱸ ᱢᱟ᱾